ᱵᱷᱟᱨᱚᱛ ᱫᱤᱥᱚᱢ ᱨᱮᱱᱟᱜ ᱵᱟᱝᱜᱟᱞ ᱥᱟᱞᱟᱜ ᱛᱮ ᱵᱤᱦᱟᱨ ᱟᱨ ᱩᱲᱤᱥᱥᱟ ᱥᱟᱞᱟᱜ ᱛᱮ ᱟᱨᱦᱚᱸ ᱠᱚᱭᱮᱠᱴᱤ ᱨᱟᱡᱽᱡᱚ ᱨᱮ ᱱᱚᱣᱟ ᱯᱚᱨᱚᱵᱽ ᱫᱚ ᱢᱟᱱᱟᱜᱼᱟ᱾ ᱱᱚᱣᱟ ᱯᱚᱨᱚᱵᱽ ᱫᱚ ᱦᱩᱭᱩᱜ ᱠᱟᱱᱟ ᱫᱮᱵᱤ ᱯᱚᱨᱚᱵᱽ, ᱡᱟᱦᱟᱸ ᱫᱚ ᱱᱤᱛᱚᱜ ᱥᱮᱴᱮᱨ ᱟᱠᱟᱱᱟ᱾ ᱛᱚ ᱱᱚᱝᱠᱟ ᱦᱩᱭᱩᱜ ᱠᱟᱱᱟ ᱡᱮ ᱱᱚᱣᱟ ᱯᱚᱨᱚᱵᱽ ᱚᱠᱟ ᱠᱷᱚᱱ ᱥᱨᱤᱥᱴᱤᱱᱟ, ᱚᱠᱟ ᱠᱷᱚᱱ ᱦᱮᱡ ᱮᱱᱟ, ᱛᱤᱥ ᱠᱷᱚᱱ ᱠᱚ ᱢᱟᱱᱟᱣ ᱵᱟᱛᱟᱣ ᱮᱫᱟ᱾ ᱛᱚ ᱛᱤᱦᱤᱧᱟᱜ ᱡᱟᱦᱟᱸ ᱵᱷᱤᱰᱤᱭᱳ, ᱛᱤᱦᱤᱧ ᱡᱟᱦᱟᱸᱧ ᱞᱟᱹᱭᱟ, ᱱᱚᱣᱟ ᱫᱚ ᱢᱚᱪᱟᱛᱮ ᱤᱧᱟᱹᱜ ᱞᱟᱹᱭ ᱠᱟᱛᱷᱟ ᱫᱚ ᱵᱟᱝ ᱠᱟᱱᱟ, ᱥᱟᱞᱟᱜ ᱛᱮ ᱦᱚᱲᱟᱜ ᱟᱸᱡᱚᱢ ᱠᱟᱛᱷᱟ ᱫᱚ ᱵᱟᱝ ᱠᱟᱱᱟ᱾ ᱱᱤᱭᱟᱹ ᱠᱟᱛᱷᱟ ᱫᱚ ᱯᱚᱛᱚᱵ ᱥᱮ ᱵᱳᱭ ᱠᱷᱚᱱ ᱧᱟᱢ ᱟᱠᱟᱱ ᱠᱟᱛᱷᱟ ᱠᱟᱱᱟ᱾ ᱛᱚ ᱡᱟᱦᱟᱸᱭ ᱫᱮᱵᱤ ᱥᱟᱞᱟᱜ ᱛᱮ ᱩᱱᱤ ᱚᱥᱩᱨ ᱢᱮᱱᱟᱭ, ᱚᱥᱩᱨ ᱡᱟᱦᱟᱸᱭ ᱥᱚᱵᱚᱜ ᱦᱚᱪᱚ ᱟᱠᱟᱱ, ᱚᱠᱟ ᱞᱮᱠᱟᱛᱮ ᱥᱚᱵᱚᱜ ᱦᱚᱪᱚᱭᱮᱱᱟ, ᱪᱮᱫ ᱞᱮᱠᱟᱛᱮ ᱥᱚᱵᱚᱜ ᱦᱚᱪᱚᱭᱮᱱᱟ, ᱪᱮᱫᱟᱜ ᱥᱚᱵᱚᱜ ᱦᱚᱪᱚᱭᱮᱱᱟ, ᱪᱮᱫᱟᱜ ᱫᱮᱵᱤ ᱩᱱᱤ ᱥᱚᱵᱚᱜ ᱠᱮᱫᱮᱭᱟ, ᱱᱚᱣᱟ ᱠᱚ ᱠᱟᱛᱷᱟ ᱯᱩᱨᱟᱹᱧ ᱞᱟᱹᱭᱟ᱾ ᱟᱨᱤᱧ ᱢᱮᱱ ᱠᱮᱫ ᱡᱮ ᱱᱚᱣᱟ ᱠᱟᱛᱷᱟ ᱠᱚᱫᱚ ᱤᱧᱟᱹᱜ ᱵᱮᱱᱟᱣ ᱠᱟᱛᱷᱟ ᱵᱟᱝ ᱠᱟᱱᱟ, ᱦᱚᱲ ᱴᱷᱮᱱ ᱠᱷᱚᱱ ᱟᱸᱡᱚᱢ ᱠᱟᱛᱷᱟ ᱵᱟᱝ ᱠᱟᱱᱟ, ᱱᱤᱭᱟᱹ ᱫᱚ ᱯᱚᱛᱚᱵ ᱨᱮ ᱧᱟᱢ ᱟᱠᱟᱱ ᱠᱟᱛᱷᱟ ᱠᱟᱱᱟ᱾ ᱛᱚ ᱜᱟᱛᱮ ᱠᱚ, ᱤᱧ ᱜᱮ ᱫᱮᱣᱟᱱ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱵᱷᱤᱰᱤᱭᱳ ᱮᱦᱚᱵ ᱞᱟᱦᱟ ᱨᱤᱧ ᱢᱮᱱᱟ, ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱠᱷᱟᱡ, ᱪᱮᱱᱮᱞ ᱥᱟᱵᱥᱠᱨᱟᱭᱤᱵ ᱛᱤᱧ ᱯᱮ, ᱥᱟᱞᱟᱜ ᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱯᱮ᱾ ᱠᱩᱥᱤᱭᱟᱜ ᱠᱷᱟᱡ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱡ ᱥᱮ ᱡᱟᱦᱟᱱᱟᱜ ᱜᱮ ᱢᱮᱱ ᱥᱟᱱᱟᱭᱮᱫ ᱯᱮ ᱠᱷᱟᱡ ᱠᱚᱢᱮᱱᱴ ᱯᱮ᱾ ᱱᱚᱣᱟ ᱫᱷᱟᱹᱨᱛᱤ ᱨᱮ ᱡᱟᱦᱟᱸ ᱫᱚ ᱟᱵᱚ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤ ᱠᱚᱣᱟᱜ ᱡᱟᱦᱟᱸ ᱠᱟᱛᱷᱟ ᱚᱞ ᱢᱮᱱᱟᱜᱼᱟ, ᱚᱱᱟᱜᱤᱧ ᱞᱟᱹᱭᱟ᱾ ᱟᱨᱦᱚᱸ ᱮᱴᱟᱜ ᱠᱚᱣᱟᱜ ᱢᱟ ᱟᱭᱢᱟ ᱨᱚᱠᱚᱢ ᱚᱞ ᱢᱮᱱᱟᱜ ᱜᱮᱭᱟ, ᱡᱮᱢᱚᱱ ᱠᱮᱨᱟᱞᱟ ᱨᱮᱦᱚᱸ ᱱᱚᱣᱟ ᱢᱚᱦᱤᱥᱟᱥᱩᱨᱟᱜ ᱠᱟᱹᱦᱱᱤ ᱢᱮᱱᱟᱜᱼᱟ᱾ ᱛᱟᱨᱯᱚᱨ ᱟᱨᱦᱚᱸ ᱟᱭᱢᱟ ᱡᱟᱭᱜᱟ ᱨᱮ ᱱᱚᱣᱟ ᱠᱟᱹᱦᱱᱤ ᱢᱮᱱᱟᱜᱼᱟ᱾ ᱛᱚᱵᱮ ᱤᱧ ᱫᱚ ᱱᱚᱣᱟ ᱟᱵᱚ ᱡᱟᱦᱟᱸ ᱥᱟᱱᱛᱟᱞ ᱠᱚ ᱢᱮᱱᱟᱜ ᱠᱚᱣᱟ, ᱱᱩᱠᱩ ᱥᱟᱱᱛᱟᱞ ᱠᱚᱣᱟᱜ ᱠᱟᱹᱦᱱᱤ ᱞᱟᱹᱭᱟ ᱛᱮᱦᱮᱧ ᱫᱚ, ᱡᱟᱦᱟᱸ ᱯᱚᱛᱚᱵ ᱨᱮ ᱧᱟᱢ ᱟᱠᱟᱱᱟ᱾ ᱛᱚ ᱥᱟᱱᱛᱟᱞ ᱠᱚᱣᱟᱜ ᱠᱟᱹᱦᱱᱤ ᱞᱮᱠᱟᱛᱮ ᱱᱚᱣᱟ ᱫᱷᱟᱹᱨᱛᱤ ᱨᱮ ᱟᱹᱫᱤᱵᱟᱹᱥᱤ ᱠᱚᱦᱚᱸ ᱠᱚ ᱨᱟᱡᱽ ᱮᱫ ᱠᱟᱱ ᱛᱟᱦᱮᱱᱟ, ᱢᱟᱱᱮ ᱥᱟᱱᱛᱟᱞ ᱟᱵᱚ ᱵᱚ ᱨᱟᱡᱽ ᱮᱫ ᱠᱟᱱ ᱛᱟᱦᱮᱱᱟ᱾ ᱟᱵᱚᱨᱮᱱ ᱥᱟᱱᱛᱟᱞ ᱦᱚᱯᱚᱱᱮ ᱨᱟᱡᱽ ᱮᱫ ᱠᱟᱱᱟ, ᱡᱟᱦᱟᱸᱭ ᱤᱱᱫᱨᱚ ᱫᱮᱵᱚᱛᱟ, ᱤᱱᱫᱨᱚ ᱫᱮᱵᱚᱛᱟ ᱡᱟᱦᱟᱸᱭ ᱫᱚ, ᱱᱩᱭ ᱫᱚ ᱱᱚᱝᱠᱟᱭ ᱵᱩᱫᱽᱫᱷᱤ ᱠᱮᱫᱟ ᱡᱮ ᱩᱱᱤ ᱱᱚᱣᱟ ᱫᱷᱟᱹᱨᱛᱤ ᱨᱮ ᱨᱟᱡᱟᱭ᱾ ᱛᱚᱵᱮ ᱨᱟᱡᱽ ᱞᱟᱹᱜᱤᱫ ᱫᱚ ᱡᱟᱦᱟᱸᱭ ᱨᱟᱡᱽ ᱢᱮᱱᱟᱭᱟ, ᱡᱟᱦᱟᱸᱭ ᱨᱟᱡᱟ ᱢᱮᱱᱟᱭᱟ, ᱩᱱᱤ ᱛᱚ ᱦᱚᱪᱚ ᱜᱮ ᱦᱩᱭᱩᱜᱼᱟ, ᱩᱱᱤ ᱛᱚ ᱦᱟᱨᱟᱭ ᱦᱩᱭᱩᱜᱼᱟ᱾ ᱛᱚᱵᱮ ᱤᱱᱫᱨᱚ ᱫᱮᱵᱚᱛᱟ ᱱᱤᱱᱟᱹᱜ ᱵᱟᱨᱮ ᱞᱟᱹᱲᱦᱟᱹᱭᱮᱱᱟ ᱱᱩᱭ ᱢᱚᱦᱤᱥᱟᱥᱩᱨ ᱥᱟᱛᱮ, ᱢᱟᱱᱮ ᱚᱥᱩᱨ ᱥᱟᱛᱮ, ᱱᱤᱱᱟᱹᱜ ᱵᱟᱨᱮ ᱞᱟᱹᱲᱦᱟᱹᱭᱮᱱᱟ, ᱢᱮᱱᱠᱷᱟᱱ ᱞᱟᱹᱲᱦᱟᱹᱭ ᱛᱮᱜᱮ ᱵᱟᱭ ᱡᱟᱫᱟᱜ ᱠᱟᱱᱟ, ᱢᱟᱱᱮ ᱵᱟᱭ ᱫᱟᱲᱮᱭᱟᱜ ᱠᱟᱱᱟ, ᱵᱟᱭ ᱦᱟᱨᱟ ᱫᱟᱲᱮᱭᱟᱜ ᱠᱟᱱᱟ, ᱵᱟᱭ ᱦᱟᱨᱟ ᱫᱟᱲᱮᱭᱟᱜ ᱠᱟᱱᱟ ᱩᱱᱤ ᱚᱥᱩᱨ᱾ ᱛᱟᱦᱞᱮ ᱩᱱᱤ ᱪᱮᱫ ᱮ ᱪᱤᱠᱟᱹᱭᱟ? ᱩᱱᱤ ᱛᱚ ᱢᱟᱱᱮ ᱩᱱᱤ ᱨᱟᱡᱽ ᱜᱮᱭᱟᱭ, ᱠᱳᱱᱳ ᱠᱟᱛᱷᱟ ᱵᱟᱹᱱᱩᱜᱼᱟ, ᱨᱟᱡᱽ ᱜᱮᱭᱟᱭ ᱡᱟᱦᱟᱸ ᱞᱮᱠᱟ ᱛᱮᱜᱮ, ᱪᱷᱚᱞᱮ ᱠᱚᱯᱚᱴᱮ ᱟᱨ ᱠᱩᱴᱱᱤᱛᱤ ᱠᱟᱛᱮ ᱡᱟᱦᱟᱸ ᱞᱮᱠᱟ ᱠᱟᱛᱮ ᱜᱮ ᱩᱱᱤ ᱨᱟᱡᱽ ᱜᱮᱭᱟ, ᱢᱮᱱᱠᱷᱟᱱ ᱩᱱᱤ ᱚᱥᱩᱨ ᱥᱟᱛᱮ ᱢᱟ ᱵᱟᱭ ᱫᱟᱲᱮᱭᱟᱜ ᱠᱟᱱᱟ, ᱪᱮᱫ ᱮ ᱪᱤᱠᱟᱹᱭᱟ? ᱛᱚᱵᱮ ᱱᱚᱛᱮ ᱚᱥᱩᱨ ᱦᱚᱸ ᱵᱟᱭ ᱠᱚᱢᱚᱜᱼᱟ, ᱩᱱᱤ ᱟᱭᱢᱟ ᱨᱚᱠᱚᱢ ᱨᱩᱯ ᱦᱚᱸᱭ ᱫᱷᱟᱨᱚᱱ ᱫᱟᱲᱮᱭᱟᱜᱼᱟ, ᱡᱟᱦᱟᱸ ᱫᱚ ᱢᱚᱦᱟᱞᱚᱭ ᱠᱚᱨᱮ ᱯᱮ ᱧᱮᱞ ᱠᱟᱜᱼᱟ, ᱚᱱᱟ ᱠᱚ ᱚᱱᱠᱟ ᱠᱟᱹᱦᱱᱤ ᱠᱟᱱᱟ, ᱟᱭᱢᱟ ᱨᱚᱠᱚᱢ ᱨᱩᱯ ᱮ ᱫᱷᱟᱨᱚᱱ ᱫᱟᱲᱮᱭᱟᱜᱼᱟ, ᱡᱮᱢᱚᱱ ᱠᱟᱰᱟᱣᱟᱜ ᱨᱩᱯ ᱮ ᱦᱟᱛ ᱫᱟᱲᱮᱭᱟᱜᱼᱟ, ᱥᱟᱞᱟᱜ ᱛᱮ ᱰᱟᱝᱨᱟᱣᱟᱜ ᱨᱩᱯ ᱮ ᱦᱟᱛ ᱫᱟᱲᱮᱭᱟᱜᱼᱟ, ᱢᱟᱱᱮ ᱡᱟᱦᱟᱱᱟᱜ ᱨᱩᱯ ᱜᱮ ᱤᱪᱪᱷᱟᱹᱣᱟᱭ ᱚᱱᱟ ᱨᱩᱯ ᱜᱮ ᱩᱱᱤ ᱦᱟᱛ ᱫᱟᱲᱮᱭᱟᱜᱼᱟ᱾ ᱛᱚ ᱱᱚᱝᱠᱟ ᱩᱱᱤᱭᱟᱜ ᱫᱟᱲᱮ ᱛᱟᱦᱮᱸ ᱠᱟᱱᱟ, ᱥᱟᱞᱟᱜ ᱛᱮ ᱦᱚᱲᱢᱚ ᱡᱤᱞ ᱫᱟᱲᱮ ᱟᱹᱰᱤ ᱜᱮ, ᱢᱟᱱᱮ ᱟᱹᱰᱤ ᱠᱟᱡᱟᱠ ᱛᱟᱦᱮᱸ ᱠᱟᱱ ᱛᱟᱭᱟ᱾ ᱴᱷᱤᱠ ᱜᱮᱭᱟ, ᱛᱚ ᱱᱚᱝᱠᱟᱭᱮᱱᱟ ᱡᱮ ᱩᱱᱤ ᱡᱮ ᱵᱟᱭ ᱫᱟᱲᱮᱭᱟᱜ ᱠᱟᱱ ᱤᱱᱫᱨᱚ ᱫᱮᱵᱚᱛᱟ, ᱱᱤᱛᱚᱜ ᱩᱱᱤ ᱨᱟᱡᱽ ᱢᱟ ᱥᱟᱱᱟᱭᱮᱫᱮ ᱠᱟᱱ ᱱᱚᱣᱟ ᱫᱷᱟᱹᱨᱛᱤ ᱨᱮᱢᱟ, ᱛᱟᱦᱞᱮ ᱪᱤᱠᱟᱛᱮ ᱨᱟᱡᱟ? ᱛᱟᱦᱞᱮ ᱩᱱᱤ ᱢᱤᱫᱴᱟᱝ ᱠᱩᱴᱱᱤᱛᱤ ᱮᱦᱚᱵ ᱠᱮᱫᱟ᱾ ᱠᱩᱴᱱᱤᱛᱤ ᱫᱚ ᱱᱚᱝᱠᱟ ᱡᱮ ᱢᱤᱫᱴᱟᱝ ᱵᱮᱵᱽᱥᱟᱭ ᱛᱟᱦᱮᱸ ᱠᱟᱱᱟ, ᱡᱟᱦᱟᱸᱭ ᱫᱚ ᱱᱤᱛᱚᱜ ᱫᱮᱵᱤ ᱨᱩᱯ ᱛᱮ ᱟᱵᱚ ᱵᱚᱱ ᱧᱮᱞᱮ ᱠᱟᱱ, ᱡᱟᱦᱟᱸ ᱫᱚ ᱫᱮᱵᱤ ᱯᱩᱡᱟᱹ ᱱᱚᱜᱼᱚᱭ ᱥᱮᱴᱮᱨᱚᱜ ᱠᱟᱱᱟ, ᱡᱟᱦᱟᱸᱭ ᱫᱚ ᱫᱮᱵᱤ, ᱩᱱᱤ ᱡᱟᱦᱟᱸᱭ ᱵᱚᱛᱚᱨ ᱜᱮ ᱧᱮᱞᱚᱜ ᱠᱟᱱ, ᱥᱚᱵᱚᱜ ᱦᱚᱪᱚ ᱟᱠᱟᱱ, ᱩᱱᱤ ᱡᱟᱦᱟᱸᱭ ᱥᱚᱵᱚᱜ ᱤᱡ, ᱩᱱᱤ ᱠᱟᱱᱟᱭ ᱡᱟᱦᱟᱸᱭ ᱫᱚ ᱤᱧ ᱞᱟᱹᱭᱮ ᱠᱟᱱ ᱵᱮᱵᱽᱥᱟ, ᱢᱟᱱᱮ ᱫᱮᱵᱤ᱾ ᱱᱩᱭ ᱫᱚ, ᱱᱩᱭ ᱫᱮᱵᱤ, ᱢᱟᱱᱮ ᱥᱟᱨᱚ ᱧᱩᱛᱩᱢᱟᱱ ᱦᱚᱲ ᱠᱟᱱᱟᱭ ᱱᱩᱭ ᱫᱚ᱾ ᱥᱟᱨᱚ ᱧᱩᱛᱩᱢᱟᱱ ᱠᱩᱲᱤ ᱠᱟᱱᱟᱭ, ᱢᱟᱱᱮ ᱤᱧ ᱡᱚᱠᱷᱚᱡ ᱫᱚ ᱩᱱᱤ ᱫᱚ ᱵᱮᱵᱽᱥᱟ ᱦᱟᱸᱰᱮ ᱱᱟᱰᱮ ᱥᱮ ᱱᱤᱝᱠᱟ ᱡᱟᱦᱟᱸᱭ ᱫᱚ ᱛᱟᱦᱮᱸ ᱨᱮᱱᱟᱜ ᱡᱟᱭᱜᱟ ᱵᱟᱹᱱᱩᱜ ᱛᱟᱭᱟ, ᱴᱷᱤᱠ ᱴᱷᱤᱠᱟᱹᱱ ᱵᱟᱹᱱᱩᱜ ᱛᱟᱭᱟ, ᱦᱟᱹᱱᱤ ᱦᱮᱨᱮᱞ ᱱᱩᱭ ᱦᱮᱨᱮᱞ ᱠᱟᱛᱮ ᱱᱚᱝᱠᱟᱱ ᱢᱤᱫᱴᱟᱝ ᱦᱚᱲᱮ ᱛᱟᱦᱮᱸ ᱠᱟᱱᱟ, ᱠᱩᱲᱤ ᱛᱟᱦᱮᱸ ᱠᱟᱱᱟ᱾ ᱛᱚ ᱱᱚᱝᱠᱟᱭᱮᱱᱟ ᱡᱮ ᱩᱱᱤ ᱡᱟᱦᱟᱸᱭ ᱥᱟᱨᱚ ᱠᱩᱲᱤ, ᱩᱱᱤ ᱠᱩᱲᱤ ᱟᱹᱰᱤ ᱢᱚᱡᱽ ᱮ ᱧᱮᱞᱚᱜ ᱠᱟᱱ ᱛᱟᱦᱮᱱᱟ, ᱟᱹᱰᱤ ᱪᱮᱦᱨᱟᱭ ᱧᱮᱞᱚᱜ ᱠᱟᱱ ᱛᱟᱦᱮᱱᱟ᱾ ᱢᱟᱱᱮ ᱡᱟᱦᱟᱸᱭ ᱠᱚᱲᱟ ᱜᱮᱠᱚ ᱧᱮᱞ ᱞᱮᱠᱷᱟᱡ ᱠᱚ, ᱢᱟᱱᱮ ᱮᱠᱵᱟᱨᱮ ᱠᱚ ᱫᱚᱦᱚᱭᱟᱠᱚ ᱢᱮᱱᱟ ᱥᱮ ᱨᱚᱲ ᱞᱟᱸᱫᱟ ᱩᱱᱤ ᱥᱟᱛᱮ ᱥᱟᱱᱟ ᱠᱚᱣᱟ, ᱱᱚᱝᱠᱟᱱ ᱢᱤᱫᱴᱟᱝ ᱢᱚᱡᱽ ᱠᱩᱲᱤ ᱛᱟᱦᱮᱸ ᱠᱟᱱᱟ᱾ ᱛᱚ ᱩᱱᱤ ᱠᱩᱲᱤ ᱜᱮ ᱛᱟᱭᱚᱢ ᱛᱮ ᱤᱱᱫᱨᱚ ᱫᱮᱵᱚᱛᱟ ᱫᱚ ᱩᱱᱤ ᱠᱩᱞ ᱠᱮᱫᱮᱭᱟ ᱡᱮ, "ᱫᱩ ᱟᱢ ᱪᱟᱞᱟᱜ ᱢᱮ ᱩᱱᱤ ᱩᱥᱩᱨ ᱴᱷᱮᱡ ᱟᱨ ᱩᱱᱤ ᱩᱥᱩᱨ ᱵᱩᱞᱟᱹᱣ ᱮᱢ, ᱟᱨ ᱵᱩᱞᱟᱹᱣ ᱠᱟᱛᱮ ᱱᱚᱣᱟ ᱫᱤᱥᱚᱢ ᱟᱵᱚ ᱵᱚ ᱨᱟᱡᱟ᱾" ᱛᱚᱵᱮ ᱩᱱᱤ ᱠᱩᱲᱤ ᱢᱮᱱ ᱠᱮᱫᱟ, "ᱡᱩᱫᱤ ᱟᱵᱚ ᱵᱚ ᱨᱟᱡᱟ, ᱛᱟᱦᱞᱮ ᱤᱧ ᱫᱚ ᱪᱮᱫ ᱤᱧ, ᱡᱟᱦᱟᱱᱟᱜ ᱫᱚ ᱤᱧ ᱧᱟᱢ ᱫᱚᱨᱠᱟᱨ?" ᱛᱚ ᱩᱱᱤ ᱠᱩᱲᱤ ᱱᱚᱝᱠᱟᱭ ᱢᱮᱛᱟ ᱫᱮᱭᱟ, "ᱱᱚᱣᱟ ᱫᱤᱥᱚᱢ ᱨᱮ ᱡᱩᱫᱤ ᱟᱵᱚ ᱵᱚ ᱨᱟᱡᱽ ᱫᱟᱲᱮᱭᱟᱜ ᱠᱷᱟᱡ ᱟᱢᱟᱜ ᱱᱚᱣᱟ ᱠᱟᱹᱢᱤ ᱛᱮ, ᱛᱟᱦᱞᱮ ᱟᱢ ᱟᱞᱮ ᱥᱟᱱᱟᱢ ᱦᱚᱲ ᱛᱮᱞᱮ ᱢᱟᱱᱟᱣ ᱢᱮᱭᱟ, ᱥᱟᱱᱟᱢ ᱦᱚᱲ ᱛᱮᱞᱮ ᱯᱩᱡᱟᱹ ᱢᱟ᱾" ᱱᱚᱝᱠᱟ ᱩᱱᱤ ᱢᱮᱛᱟᱣ ᱫᱮᱭᱟ, ᱠᱟᱛᱷᱟᱣ ᱫᱮᱭᱟ᱾ ᱛᱚ ᱩᱱᱤ ᱦᱚᱸ ᱚᱱᱟ ᱠᱟᱛᱷᱟ ᱨᱮ ᱨᱟᱹᱡᱤᱭᱮᱱᱟ, ᱪᱮᱫᱟᱜ ᱡᱮ ᱩᱱᱤᱭᱟᱜ ᱠᱳᱱᱳ ᱢᱟᱱ ᱥᱚᱱᱢᱟᱱ ᱵᱟᱹᱱᱩᱜᱼᱟ, ᱛᱟᱦᱮᱸ ᱨᱮᱱᱟᱜ ᱡᱟᱭᱜᱟ ᱵᱟᱹᱱᱩᱜᱼᱟ, ᱱᱚᱝᱠᱟ ᱢᱤᱫᱴᱟᱝ ᱠᱩᱲᱤ ᱠᱟᱱᱟᱭ᱾ ᱛᱚ ᱱᱚᱣᱟ ᱠᱷᱟᱹᱛᱤᱨ ᱩᱱᱤ ᱠᱩᱲᱤ ᱦᱚᱸᱭ ᱨᱟᱹᱡᱤᱱᱟ᱾ ᱨᱟᱹᱡᱤ ᱠᱟᱛᱮ ᱩᱱᱤ ᱫᱚᱭ ᱪᱟᱞᱟᱣᱱᱟ᱾ ᱪᱟᱞᱟᱣ ᱠᱟᱛᱮ ᱩᱱᱤ ᱢᱚᱦᱤᱥᱟᱥᱩᱨ ᱟᱭᱢᱟ ᱫᱤᱱ ᱫᱷᱚᱨᱮ ᱩᱱᱤ ᱛᱟᱭᱚᱢ ᱯᱤᱪᱷᱚᱱ ᱨᱮ ᱟᱹᱪᱩᱨ ᱟᱹᱪᱩᱨ ᱛᱮ ᱛᱟᱭᱚᱢ ᱛᱮ ᱩᱱᱤ ᱥᱟᱛᱮ ᱵᱟᱯᱞᱟᱜᱼᱟ, ᱱᱚᱝᱠᱟ ᱰᱟᱭᱨᱮᱠᱴ ᱮ ᱢᱮᱛᱟᱭᱟ ᱩᱱᱤ ᱚᱥᱩᱨ, ᱢᱮᱛᱟᱭᱟᱭ᱾ ᱢᱮᱱᱠᱷᱟᱱ ᱩᱱᱤ ᱚᱥᱩᱨ ᱫᱚ ᱵᱟᱝᱟᱭ, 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 ᱢᱮᱱ ᱟᱹᱲᱤᱥ ᱠᱷᱟᱡ ᱫᱚᱭ, ᱢᱟᱱᱮ ᱢᱤᱫᱴᱟᱝ ᱠᱟᱛᱷᱟ ᱫᱤᱱᱟᱹᱢ ᱜᱮ, ᱟᱨ ᱠᱩᱲᱤ ᱦᱚᱸ ᱢᱚᱡᱽ ᱜᱮᱭᱟ, ᱢᱮᱛᱟ ᱫᱮ, ᱢᱮᱛᱟ ᱫᱮ, ᱢᱟᱱᱮ ᱜᱷᱚᱱᱚ ᱜᱷᱚᱱᱚᱭ ᱢᱮᱛᱟᱭ ᱠᱟᱱᱟ᱾ ᱛᱟᱭᱚᱢ ᱛᱮ ᱩᱱᱤ ᱚᱥᱩᱨ ᱦᱚᱸᱭ ᱟᱹᱲᱤᱥ ᱮᱱᱟ, ᱵᱟᱯᱞᱟ ᱠᱟᱭ ᱞᱟᱹᱜᱤᱫ ᱥᱮ ᱵᱟᱯᱞᱟ ᱠᱮᱫᱮᱭᱟᱭ, ᱥᱚᱝᱥᱟᱨ ᱦᱚᱸᱠᱤᱱ ᱥᱚᱝᱥᱟᱨ ᱠᱮᱫᱟ᱾ ᱟᱨ ᱩᱱᱤᱭᱟᱜ ᱢᱮᱱ ᱠᱟᱛᱷᱟ ᱦᱩᱭᱩᱜ ᱠᱟᱱᱟ, ᱡᱟᱦᱟᱸ ᱵᱟᱯᱞᱟ ᱨᱮᱱᱟᱜ ᱩᱫᱽᱫᱮᱥᱥᱚ, ᱵᱟᱯᱞᱟ ᱨᱮ ᱪᱮᱫ ᱞᱟᱹᱜᱤᱫ ᱵᱟᱯᱞᱟ ᱠᱟᱱᱟ, ᱱᱚᱣᱟ ᱨᱮᱱᱟᱜ ᱢᱮᱱ ᱴᱟᱨᱜᱮᱴ ᱯᱚᱭᱮᱱᱴ ᱦᱩᱭᱩᱜ ᱠᱟᱱ ᱛᱟᱭᱟ ᱚᱥᱩᱨ ᱚᱠᱟ ᱠᱷᱚᱡ ᱫᱟᱲᱮ ᱧᱟᱢ ᱮᱫᱟ, ᱪᱮᱫ ᱞᱮᱠᱟᱭ ᱫᱟᱲᱮ ᱛᱟᱦᱮᱱ ᱠᱟᱱᱟ, ᱚᱠᱟ ᱞᱮᱠᱟ ᱡᱚᱠᱷᱚᱡ ᱩᱱᱤ ᱜᱚᱡ ᱞᱮᱠᱷᱟᱡ ᱵᱟᱛᱨᱟᱜᱼᱟ᱾ ᱟᱨ ᱩᱱᱤ ᱨᱮᱱ ᱡᱟᱦᱟᱸᱭ ᱥᱮᱱᱟ ᱵᱟᱦᱤᱱᱤ ᱢᱮᱱᱟᱜ ᱠᱚᱛᱟᱭᱟ, ᱡᱟᱦᱟᱸᱭ ᱫᱚ ᱥᱚᱵ ᱥᱚᱢᱚᱭ ᱟᱡ ᱥᱚᱸᱜᱮ ᱠᱚ ᱛᱟᱦᱮᱱ ᱠᱟᱱ ᱛᱟᱭᱟ, ᱩᱱᱤ ᱛᱤᱱ ᱡᱚᱠᱷᱚᱡ ᱠᱚ ᱵᱟᱹᱜᱤᱭᱟᱭ ᱠᱟᱱᱟ, ᱱᱚᱣᱟ ᱠᱚ ᱥᱟᱱᱟᱢ ᱨᱤᱯᱳᱨᱴ ᱩᱱᱤ ᱫᱚ ᱤᱱᱫᱨᱚ ᱫᱮᱵᱚᱛᱟᱭ ᱞᱟᱹᱭ ᱟᱫᱮᱭᱟ᱾ ᱞᱟᱹᱭ ᱟᱫᱮᱭᱟᱭ, ᱞᱟᱹᱭ ᱟᱫᱮ ᱠᱷᱟᱡ ᱮ ᱥᱟᱱᱟᱢ ᱠᱚ ᱵᱟᱰᱟᱭ ᱪᱟᱵᱟ ᱠᱮᱫ ᱛᱟᱭᱟ ᱩᱱᱤᱭᱟᱜ ᱫᱩᱨᱵᱚᱞ ᱯᱚᱭᱮᱱᱴ ᱚᱠᱟ ᱴᱷᱮᱡ ᱠᱟᱱᱟ, ᱛᱤᱱ ᱡᱚᱠᱷᱚᱡ ᱱᱩᱭ ᱞᱟᱹᱲᱦᱟᱹᱭ ᱞᱮᱠᱷᱟᱡ ᱵᱚᱱ ᱜᱚᱡ ᱫᱟᱲᱮᱣᱟᱭᱟ, ᱛᱤᱱ ᱡᱚᱠᱷᱚᱡ ᱱᱩᱭ ᱵᱚᱱ ᱟᱜᱷᱟᱛ ᱞᱮᱠᱷᱟᱡ ᱵᱚᱱ ᱜᱚᱡ ᱫᱟᱲᱮᱣᱟᱭᱟ, ᱥᱟᱱᱟᱢ ᱫᱩᱨᱵᱚᱞ ᱯᱚᱭᱮᱱᱴ ᱩᱱᱤ ᱥᱟᱨᱚ ᱪᱮᱬᱮ ᱫᱚᱭ ᱞᱟᱹᱭ ᱪᱟᱵᱟ ᱟᱫᱮᱭᱟ᱾ ᱞᱟᱹᱭ ᱪᱟᱵᱟ ᱟᱫᱮ ᱠᱷᱟᱡ ᱮ ᱛᱟᱭᱚᱢ ᱛᱮ ᱱᱚᱝᱠᱟᱭ ᱵᱩᱫᱽᱫᱷᱤ ᱠᱮᱫᱟ ᱡᱮ, ᱩᱱᱤ ᱤᱱᱫᱨᱚ ᱱᱚᱝᱠᱟᱭ ᱵᱩᱫᱽᱫᱷᱤ ᱠᱮᱫᱟ ᱡᱮ, ᱟᱢ ᱫᱚ ᱱᱩᱭ ᱧᱩ ᱵᱩᱞ ᱦᱚᱪᱚᱭᱮᱢᱮ ᱟᱨ ᱧᱩ ᱵᱩᱞ ᱠᱟᱛᱮ ᱩᱱᱤ ᱫᱚ ᱥᱚᱵᱚᱜ ᱜᱚᱡᱮᱢᱮ᱾ ᱥᱚᱵᱚᱜ ᱜᱚᱡ ᱠᱟᱛᱮ ᱟᱢ ᱱᱩᱭ ᱟᱞᱮ ᱟᱵᱚ ᱫᱤᱥᱚᱢ ᱟᱹᱜᱩᱭᱮᱭᱟ, ᱢᱟᱱᱮ ᱤᱧ ᱴᱷᱮᱱ ᱮᱢ ᱟᱹᱜᱩᱭᱮᱭᱟ ᱧᱤᱫᱟᱹ ᱵᱷᱤᱛᱨᱤ ᱨᱮᱜᱮ᱾ ᱟᱫᱚ ᱢᱤᱫ ᱦᱚᱲ ᱥᱟᱛᱮ ᱡᱮᱢᱚᱱ ᱡᱩᱨᱤᱯᱟᱹᱨᱤ ᱥᱟᱹᱜᱟᱹᱭ ᱡᱩᱫᱤ ᱛᱟᱦᱮᱱ ᱠᱷᱟᱡ, ᱢᱤᱫ ᱦᱚᱲ ᱡᱩᱨᱤᱯᱟᱹᱨᱤ ᱥᱟᱹᱜᱟᱹᱭ, ᱡᱩᱨᱤᱯᱟᱹᱨᱤ ᱛᱟᱞᱟᱨᱮ ᱢᱤᱫᱴᱟᱝ ᱯᱟᱹᱛᱭᱟᱹᱣ ᱛᱟᱦᱮᱱ ᱜᱮᱭᱟ, ᱚᱱᱟ ᱯᱟᱹᱛᱭᱟᱹᱣ ᱩᱱᱤ ᱥᱟᱨᱚ ᱪᱤᱱᱦᱟᱹ ᱫᱚ ᱚᱥᱩᱨ ᱴᱷᱮᱡ ᱠᱷᱚᱡ ᱮ ᱵᱮᱱᱟᱣ ᱨᱟᱠᱟᱵ ᱞᱮᱫᱟ᱾ ᱢᱟᱱᱮ ᱡᱩᱨᱤᱯᱟᱹᱨᱤ ᱥᱟᱹᱜᱟᱹᱭ ᱛᱟᱞᱟᱨᱮ ᱢᱤᱫᱴᱟᱝ ᱯᱟᱹᱛᱭᱟᱹᱣ ᱵᱮᱱᱟᱣ ᱨᱟᱠᱟᱵ ᱞᱮᱱ ᱛᱟᱹᱠᱤᱱᱟ᱾ ᱠᱤᱱᱛᱩ ᱱᱩᱭ ᱫᱚ ᱩᱠᱩ ᱩᱠᱩᱛᱮ ᱱᱚᱝᱠᱟ ᱵᱟᱹᱲᱤᱡ ᱮ ᱠᱟᱹᱢᱤᱭᱮᱫ ᱠᱟᱱ ᱛᱟᱦᱮᱱᱟ᱾ ᱚᱥᱩᱨ ᱵᱟᱭ ᱵᱟᱲᱟᱭ ᱡᱚᱝ ᱠᱟᱱᱟ᱾ ᱟᱨ ᱪᱤᱠᱟᱹᱛᱮᱭ ᱵᱟᱲᱟᱭᱟ? ᱢᱤᱫᱴᱟᱝ ᱦᱚᱲ ᱥᱟᱛᱮ ᱩᱱᱟᱹᱜ ᱫᱤᱱᱮᱢ ᱥᱚᱝᱥᱟᱨᱟ, ᱛᱟᱦᱮᱱᱟ, ᱢᱤᱫ ᱥᱟᱛᱮ ᱢᱤᱫ ᱥᱟᱛᱮᱢ ᱜᱤᱛᱤᱡᱚᱜᱼᱟ, ᱥᱟᱱᱟᱢᱟᱜ ᱜᱮ ᱯᱟᱹᱛᱭᱟᱹᱣ, ᱢᱟᱱᱮ ᱢᱤᱫ ᱠᱟᱛᱷᱟ ᱨᱮ ᱮᱠᱮᱵᱟᱨᱮ ᱩᱱᱤ ᱵᱩᱡᱷᱟᱹᱣ ᱜᱮ ᱵᱟᱭ ᱵᱩᱡᱷᱟᱹᱣ ᱧᱟᱢ ᱦᱚᱪᱚ ᱞᱮᱱᱟ ᱟᱨ ᱚᱥᱩᱨ ᱦᱚᱸ ᱵᱟᱭ ᱵᱩᱡᱷᱟᱹᱣ ᱫᱟᱲᱮᱭᱟᱫᱮᱭᱟ ᱡᱮ ᱱᱩᱭ ᱫᱚᱭ ᱱᱚᱝᱠᱟᱱᱟ, ᱱᱚᱝᱠᱟᱱ ᱦᱚᱲ ᱠᱟᱱᱟᱭ, ᱱᱚᱣᱟ ᱴᱟᱨᱜᱮᱴ ᱛᱮ ᱦᱮᱡ ᱟᱠᱟᱱᱟ᱾ ᱛᱚ ᱛᱟᱭᱚᱢ ᱛᱮ ᱚᱱᱮ ᱥᱟᱱᱟᱢᱟᱜ ᱜᱮ ᱮᱠᱵᱟᱨᱮ ᱯᱟᱹᱛᱭᱟᱹᱣ, ᱟᱫᱚ ᱚᱱᱮ ᱧᱩ ᱵᱩᱞ ᱦᱚᱪᱚ ᱠᱮᱫᱮᱭᱟᱭ᱾ ᱧᱩ ᱵᱩᱞ ᱦᱚᱪᱚ ᱠᱮᱫᱮᱭᱟᱭ᱾ ᱟᱨ ᱡᱟᱦᱟᱸ ᱤᱱᱫᱨᱚ ᱫᱮᱵᱚᱛᱟ, ᱩᱱᱤ ᱤᱱᱫᱨᱚ ᱡᱟᱦᱟᱸᱭ ᱦᱮᱱᱟᱭ, ᱩᱱᱤ ᱡᱟᱦᱟᱸᱭ ᱰᱮᱴ ᱞᱮ, ᱛᱟᱹᱨᱤᱠᱷ ᱞᱮ, ᱩᱱ ᱦᱤᱞᱳᱜ ᱫᱤᱱ ᱜᱮ ᱩᱱᱤ ᱫᱚ ᱚᱱᱮ ᱥᱚᱵᱚᱜ ᱜᱚᱡ ᱠᱮᱫᱮᱭᱟᱭ᱾ ᱢᱟᱱᱮ ᱱᱚᱝᱠᱟᱭᱮᱱᱟ ᱠᱤᱥᱟᱹ ᱫᱚ, ᱩᱱᱤ ᱫᱚ ᱵᱩᱞ ᱚᱵᱚᱥᱛᱟ ᱨᱮ ᱛᱟᱦᱮᱸ ᱠᱟᱱᱟ᱾ ᱵᱩᱞ ᱚᱵᱚᱥᱛᱟ ᱨᱮ ᱛᱟᱦᱮᱸ ᱠᱟᱱ ᱠᱷᱟᱹᱛᱤᱨ ᱛᱮᱜᱮ ᱩᱱᱤ ᱫᱚ ᱥᱚᱵᱚᱜ ᱜᱚᱡ ᱦᱚᱪᱚᱭᱮᱱᱟ᱾ ᱟᱨ ᱵᱟᱠᱷᱟᱡ ᱫᱚ ᱩᱱᱤ ᱥᱟᱨᱚ ᱪᱤᱱᱦᱟᱹ ᱨᱮᱦᱚᱸ ᱫᱟᱲᱮ ᱨᱮᱱᱟᱜ ᱫᱚ ᱠᱳᱱᱳ ᱠᱷᱚᱢᱚᱛᱟ ᱵᱟᱝ ᱛᱟᱦᱮᱸ ᱠᱟᱱ ᱛᱟᱭᱟ ᱡᱮ ᱩᱱᱤ ᱫᱟᱲᱮᱭᱟᱜᱼᱟ, ᱩᱱᱤ ᱫᱮᱵᱤ ᱩᱱᱤ ᱜᱚᱡᱮᱭᱟ᱾ ᱮᱨᱮᱞ ᱵᱟᱠᱚ ᱫᱟᱲᱮᱭᱟᱫᱟ, ᱥᱟᱨᱚ ᱪᱤᱱᱦᱟᱹ ᱨᱤᱱᱤᱡ ᱟᱭᱳ ᱦᱚᱲ ᱫᱚ ᱪᱤᱠᱟᱹᱛᱮ ᱫᱟᱲᱮᱭᱟᱜᱼᱟ ᱩᱱᱤ ᱚᱥᱩᱨ ᱥᱟᱛᱮ ᱫᱚ? ᱵᱩᱞ ᱟᱠᱟᱱ ᱠᱷᱟᱹᱛᱤᱨ ᱛᱮᱜᱮ ᱩᱱᱤ ᱴᱷᱮᱱ ᱩᱱᱤ ᱫᱟᱲᱮᱭᱮᱱᱟ, ᱟᱨ ᱵᱟᱠᱷᱟᱡ ᱫᱚ ᱵᱟᱭ ᱫᱟᱲᱮ ᱠᱚᱜᱼᱟ᱾ ᱚᱱᱮ ᱟᱫᱚ ᱥᱚᱵᱚᱜ ᱜᱚᱡ ᱠᱮᱫᱮᱭᱟ ᱟᱨ ᱧᱤᱫᱟᱹ ᱵᱷᱤᱛᱤᱨ ᱨᱮ ᱩᱱᱤ ᱫᱚᱭ ᱤᱫᱤ ᱠᱮᱫᱮᱭᱟ᱾ ᱤᱫᱤ ᱠᱮᱫᱮ ᱠᱷᱟᱡ ᱤᱱᱫᱨᱚ ᱫᱮᱵᱚ ᱴᱷᱮᱱ ᱥᱮᱴᱮᱨ ᱠᱮᱫᱮᱭᱟ ᱟᱨ ᱱᱚᱜᱼᱚᱭ ᱛᱟᱭᱚᱢ ᱛᱮᱫᱚ ᱚᱱᱮ ᱤᱱᱫᱨᱚ ᱫᱮᱵᱚᱛᱟ ᱫᱚ ᱚᱛᱛᱟᱪᱟᱨᱮ ᱞᱟᱜᱟᱣ ᱠᱮᱫᱟ᱾ ᱚᱛᱛᱟᱪᱟᱨᱮ ᱞᱟᱜᱟᱣ ᱠᱮᱫᱟ, ᱦᱚᱲ ᱠᱚ ᱞᱟᱜᱟ ᱮᱦᱚᱵ ᱮᱱᱟ, ᱡᱟᱦᱟᱸ ᱫᱚ ᱥᱟᱱᱛᱟᱞ ᱠᱚᱠᱚ ᱛᱟᱦᱮᱸ ᱠᱟᱱ ᱢᱤᱫᱴᱷᱮᱡ᱾ ᱱᱩᱠᱩ ᱥᱟᱱᱛᱟᱞ ᱫᱚ ᱛᱟᱭᱚᱢ ᱛᱮ ᱵᱚᱛᱚᱨ ᱛᱮᱠᱚ ᱦᱤᱨᱤᱡ ᱯᱟᱹᱥᱤᱨ ᱪᱟᱵᱟᱭᱮᱱᱟ, ᱦᱟᱱᱛᱮ ᱱᱟᱛᱮ ᱠᱚ ᱟᱣᱩᱴ᱾ ᱩᱱᱤ ᱨᱮᱱ ᱡᱟᱦᱟᱸᱭ ᱵᱤᱨ, ᱢᱟᱱᱮ ᱩᱱᱤ ᱨᱮᱱ ᱫᱚ ᱦᱮᱰ ᱪᱟᱞᱟ ᱯᱟᱴ ᱪᱟᱞᱟ ᱥᱮ ᱟᱨᱦᱚᱸ ᱫᱟᱲᱮ, ᱩᱱᱤ ᱨᱮᱱ ᱥᱮᱠᱮᱱᱰ ᱡᱚᱡᱚᱢ ᱛᱤ ᱞᱮᱸᱜᱟ ᱛᱤ ᱨᱮᱱ ᱦᱚᱲ ᱠᱚ ᱛᱟᱦᱮᱸ ᱠᱟᱱ ᱛᱟᱭᱟ᱾ ᱛᱚ ᱩᱱᱠᱩ ᱫᱚ ᱚᱱᱮ ᱛᱟᱭᱚᱢ ᱛᱮ ᱥᱮᱸᱫᱽᱨᱟ ᱠᱚ ᱮᱦᱚᱵ ᱮᱱᱟ᱾ ᱟᱨ ᱥᱮᱸᱫᱽᱨᱟ ᱫᱚ ᱱᱚᱣᱟ ᱞᱮᱠᱟ ᱛᱮᱠᱚ ᱮᱦᱚᱵ ᱮᱱᱟ, ᱡᱟᱦᱟᱸ ᱫᱚ ᱫᱟᱸᱥᱟᱭ, ᱡᱮᱢᱚᱱ ᱫᱤᱠᱩ ᱠᱚᱣᱟᱜ ᱦᱩᱭᱩᱜ ᱠᱷᱟᱡ ᱫᱮᱵᱤ ᱯᱩᱡᱟᱹ, ᱛᱚ ᱦᱚᱲᱟᱜ ᱫᱚ ᱫᱟᱸᱥᱟᱭ ᱮᱦᱚᱵᱚᱜ ᱛᱟᱠᱚᱣᱟ᱾ ᱟᱨ ᱱᱚᱣᱟ ᱫᱟᱸᱥᱟᱭ ᱯᱩᱡᱟᱹ ᱟᱭᱢᱟ ᱫᱤᱱ ᱠᱷᱚᱡ, ᱢᱤᱫ ᱢᱟᱥ ᱞᱟᱦᱟ ᱠᱷᱚᱡ ᱠᱚ ᱯᱩᱡᱟᱹᱭᱟ᱾ ᱫᱟᱸᱥᱟᱭ ᱯᱩᱡᱟᱹ ᱢᱤᱫ ᱢᱟᱥ ᱞᱟᱦᱟ ᱠᱷᱚᱡ ᱠᱚ ᱯᱩᱡᱟᱹᱭᱟ, ᱵᱚᱸᱜᱟᱭᱟᱠᱚ, ᱟᱭᱢᱟ ᱨᱚᱠᱚᱢ ᱥᱮᱨᱮᱧ ᱢᱮᱱᱟᱜᱼᱟ, ᱡᱷᱟᱹᱨᱱᱤ ᱢᱮᱱᱟᱜᱼᱟ᱾ ᱛᱚ ᱫᱟᱸᱥᱟᱭ ᱯᱚᱨᱚᱵᱽ ᱨᱮᱱᱟᱜ ᱫᱚ ᱟᱞᱟᱫᱟ ᱵᱷᱤᱰᱤᱭᱳᱧ ᱵᱮᱱᱟᱣᱟ᱾ ᱛᱚ ᱱᱟᱥᱮ ᱤᱧ ᱞᱟᱹᱭ ᱠᱮᱫᱟ ᱡᱮ ᱫᱟᱸᱥᱟᱭ ᱯᱚᱨᱚᱵᱽ ᱠᱟᱛᱮ ᱛᱟᱭᱚᱢ ᱛᱮ ᱩᱱᱠᱩ ᱠᱚᱲᱟ ᱫᱚ ᱚᱱᱮ ᱛᱟᱭᱚᱢ ᱛᱮ ᱥᱮᱸᱫᱽᱨᱟ ᱠᱚ ᱩᱰᱩᱝ ᱮᱱᱟ᱾ ᱟᱨ ᱩᱱ ᱦᱤᱞᱳᱜ ᱠᱷᱚᱡ ᱜᱮ ᱱᱩᱭ ᱫᱮᱵᱤ ᱫᱚ ᱚᱱᱮ ᱞᱟᱹᱲᱦᱟᱹᱭ ᱨᱮ ᱫᱟᱲᱮᱭᱮᱱᱟ, ᱪᱷᱚᱞ ᱠᱚᱯᱚᱴ ᱠᱟᱛᱮ ᱠᱩᱴᱱᱤᱛᱤ ᱠᱟᱛᱮ ᱩᱱ ᱦᱤᱞᱳᱜ ᱠᱷᱚᱱ ᱜᱮ ᱱᱩᱭ ᱫᱮᱵᱤ ᱫᱚ ᱯᱩᱡᱟᱹ ᱠᱚ ᱮᱦᱚᱵ ᱮᱱᱟ᱾ ᱛᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱪᱮᱦᱨᱟ ᱪᱮᱦᱨᱟ ᱠᱩᱲᱤ ᱧᱮᱞᱛᱮ, ᱪᱮᱦᱨᱟ ᱠᱩᱲᱤ ᱧᱮᱞᱛᱮ ᱚᱥᱩᱨ ᱫᱚᱭ ᱡᱷᱟᱹᱞᱤᱭᱮᱱᱟ ᱟᱨ ᱡᱷᱟᱹᱞᱤ ᱠᱟᱛᱮ ᱩᱱᱤᱭ ᱵᱟᱯᱞᱟ ᱠᱮᱫᱮᱭᱟ᱾ ᱟᱨ ᱵᱟᱯᱞᱟ ᱠᱟᱛᱮ ᱱᱚᱜᱼᱚᱭ ᱛᱮᱦᱮᱧ ᱥᱟᱱᱛᱟᱞ ᱠᱚ ᱦᱟᱹᱨᱤᱡ ᱯᱟᱹᱥᱤᱨ ᱮᱱᱟ, ᱪᱷᱤᱝ ᱪᱷᱟᱹᱛᱩᱨ ᱮᱱᱟ, ᱢᱤᱫᱴᱟᱝ ᱡᱳᱴ ᱡᱮ ᱛᱟᱦᱮᱸ ᱠᱟᱱ ᱛᱟᱠᱚᱣᱟ, ᱚᱱᱟ ᱡᱳᱴ ᱨᱟᱹᱯᱩᱫ ᱮᱱᱟ᱾ ᱟᱨ ᱱᱤᱛᱚᱜ ᱛᱤᱥ ᱪᱚ ᱚᱱᱟ ᱡᱳᱴ ᱦᱩᱭᱩᱜ᱾ ᱚᱱᱟᱛᱤᱧ ᱢᱮᱱᱟ, ᱥᱟᱱᱛᱟᱞ ᱠᱟᱱᱟ ᱵᱚᱱ, ᱫᱮᱵᱤ ᱢᱮᱞᱟ ᱧᱮᱞ ᱵᱚᱱ ᱪᱟᱞᱟᱜ ᱠᱟᱱᱟ, ᱢᱮᱞᱟ ᱧᱮᱞ ᱫᱚ ᱵᱟᱝ ᱵᱟᱹᱲᱤᱡᱼᱟ, ᱛᱚᱵᱮ ᱫᱮᱵᱤ ᱵᱚᱸᱜᱟ ᱥᱟᱞᱟᱜ ᱛᱮ ᱟᱨᱦᱚᱸ ᱡᱟᱦᱟᱸᱭ ᱵᱚᱸᱜᱟ ᱢᱮᱱᱟᱜ ᱠᱚᱣᱟ ᱫᱤᱠᱩ ᱨᱮᱱ, ᱱᱩᱠᱩ ᱵᱚᱸᱜᱟ ᱰᱚᱵᱚᱜ ᱫᱚ ᱟᱞᱚᱯᱮ ᱰᱚᱵᱚᱜ ᱟᱠᱚᱣᱟ᱾ ᱪᱮᱫᱟᱜ ᱡᱮ ᱩᱱᱠᱩ ᱫᱚ ᱟᱵᱚᱨᱮᱱ ᱵᱟᱝ ᱠᱟᱱᱟ ᱠᱚ᱾ ᱡᱮᱨᱚᱠᱚᱢ ᱢᱩᱥᱞᱤᱢ ᱮᱴᱟᱜ ᱨᱮᱱ ᱵᱚᱸᱜᱟ ᱵᱟᱠᱚ ᱰᱚᱵᱚᱜ ᱟᱠᱚᱣᱟ, ᱠᱷᱨᱤᱥᱴᱟᱱ ᱦᱚᱸ ᱚᱱᱠᱟ ᱮᱴᱟᱜ ᱦᱚᱲ ᱨᱮᱱ ᱵᱚᱸᱜᱟ ᱵᱟᱠᱚ ᱰᱚᱵᱚᱜ ᱟᱠᱚᱣᱟ᱾ ᱛᱚᱵᱮ ᱟᱵᱚ ᱥᱟᱱᱛᱟᱞ ᱫᱚ ᱪᱮᱫᱟᱜ ᱵᱚᱱ ᱰᱚᱵᱚᱜ ᱟᱠᱚᱣᱟ? ᱟᱵᱚ ᱢᱟ ᱡᱩᱫᱟᱹᱱ ᱦᱚᱲ ᱠᱟᱱᱟ ᱵᱚᱱ᱾ ᱢᱚᱦᱤᱥᱟᱥᱩᱨ ᱨᱮᱱ ᱵᱚᱝᱥᱚᱫᱷᱚᱨ, ᱥᱤᱫᱩ ᱠᱟᱹᱱᱦᱩ ᱨᱮᱱ ᱵᱚᱝᱥᱚᱫᱷᱚᱨ, ᱵᱤᱨᱥᱟᱹ ᱢᱩᱱᱰᱟᱹ, ᱛᱤᱞᱠᱟᱹ ᱢᱩᱨᱢᱩ ᱨᱮᱱ ᱵᱚᱝᱥᱚᱫᱷᱚᱨ᱾ ᱛᱟᱦᱞᱮ ᱟᱵᱚ ᱪᱮᱫᱟᱜ ᱮᱴᱟᱜ ᱦᱚᱲ ᱨᱮᱱ ᱵᱚᱸᱜᱟ ᱵᱚᱱ ᱰᱚᱵᱚᱜ ᱟᱠᱚᱣᱟ? ᱟᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱚ ᱫᱚ ᱥᱚᱵᱚᱜ ᱠᱮᱴᱠᱮᱴᱮᱣ ᱠᱟᱫᱮᱭᱟ, ᱥᱚᱵᱚᱜ ᱪᱟᱢᱠᱟᱣ ᱠᱟᱫᱮᱭᱟ ᱠᱚ᱾ ᱚᱱᱟ ᱡᱟᱭᱜᱟ ᱨᱮ ᱪᱟᱞᱟᱣ ᱠᱟᱛᱮ ᱟᱵᱚ ᱟᱹᱰᱤ ᱵᱚᱱ ᱫᱚᱱ ᱟᱛᱮ ᱵᱚᱱ ᱮᱱᱮᱡ ᱟᱵᱚᱱ, ᱥᱮᱨᱮᱧ ᱟᱵᱚᱱ, ᱫᱟᱸᱥᱟᱭ ᱵᱚᱱ ᱮᱱᱮᱡᱼᱟ᱾ ᱢᱮᱱᱠᱷᱟᱱ ᱫᱟᱸᱥᱟᱭ ᱫᱚ ᱯᱚᱨᱚᱵᱽ ᱫᱚ ᱦᱚᱲᱟᱜ ᱠᱟᱱ ᱜᱮᱭᱟ, ᱢᱮᱱᱠᱷᱟᱱ ᱚᱸᱰᱮ ᱪᱟᱞᱟᱣ ᱠᱟᱛᱮ ᱫᱚ ᱪᱮᱫᱟᱜ ᱵᱚᱱ ᱮᱱᱮᱡᱼᱟ? ᱡᱟᱦᱟᱸᱭ ᱦᱚᱲ ᱟᱵᱚᱨᱮᱱ ᱚᱸᱰᱮ ᱠᱚ ᱥᱚᱵᱚᱜ ᱟᱠᱟᱫᱮᱭᱟ ᱚᱥᱩᱨ, ᱟᱨᱦᱚᱸ ᱡᱟᱦᱟᱸᱭ ᱩᱱᱤ ᱨᱮᱱ ᱵᱚᱭᱦᱟ ᱢᱮᱱᱟᱭᱟ, ᱩᱱᱤ ᱠᱚ ᱥᱚᱵᱚᱜ ᱟᱠᱟᱫᱮᱭᱟ᱾ ᱚᱸᱰᱮ ᱟᱵᱚ ᱵᱚᱱ ᱮᱱᱮᱡ ᱠᱟᱱᱟ ᱵᱚᱱ, ᱥᱮᱨᱮᱧ ᱠᱟᱱᱟ ᱵᱚᱱ, ᱡᱟᱦᱟᱸ ᱨᱮ ᱟᱵᱚᱣᱟᱜ ᱫᱩᱠ ᱠᱟᱱᱟ, ᱚᱸᱰᱮ ᱟᱵᱚ ᱵᱚᱱ ᱥᱩᱠ ᱵᱚᱱ ᱥᱮᱸᱫᱽᱨᱟ ᱡᱚᱝᱚᱜ ᱠᱟᱱᱟ᱾ ᱥᱟᱹᱨᱤᱜᱮ ᱱᱚᱣᱟ ᱠᱚ ᱵᱩᱡᱷᱟᱹᱣ ᱦᱩᱭᱩᱜ ᱛᱟᱵᱚᱱᱟ ᱟᱹᱫᱤᱵᱟᱹᱥᱤ ᱠᱚ, ᱥᱟᱱᱛᱟᱲ ᱠᱚ, ᱪᱮᱫᱟᱜ ᱡᱮ ᱩᱱᱤ ᱫᱚ ᱟᱵᱚᱨᱮᱱ ᱦᱚᱲ ᱠᱟᱱ ᱜᱮᱭᱟᱭ ᱩᱱᱤ ᱫᱚ᱾ ᱟᱨ ᱱᱩᱭ ᱥᱟᱨᱚᱪᱤᱱᱤ ᱵᱮᱥᱥᱟ ᱢᱟᱹᱜᱤ, ᱩᱱᱤ ᱫᱚ ᱟᱵᱚᱨᱮᱱ ᱫᱚ ᱵᱟᱝ ᱠᱟᱱᱟᱭ, ᱟᱨ ᱩᱱᱤ ᱜᱮ ᱟᱵᱚ ᱵᱚᱱ ᱰᱚᱵᱚᱜ ᱟᱭ ᱠᱟᱱᱟ᱾ ᱢᱟ ᱟᱫᱚ ᱛᱮᱦᱮᱧᱟᱜ ᱵᱷᱤᱰᱤᱭᱳ ᱱᱚᱣᱟ ᱜᱮ ᱞᱟᱹᱭ ᱥᱟᱱᱟ ᱞᱤᱫᱤᱧᱟ, ᱪᱮᱫᱟᱜ ᱡᱮ ᱟᱹᱫᱤᱵᱟᱹᱥᱤ ᱠᱚ ᱟᱭᱢᱟ ᱦᱚᱲ ᱠᱚᱜᱮ ᱵᱟᱠᱚ ᱵᱟᱲᱟᱭᱟ ᱱᱚᱣᱟ ᱠᱟᱛᱷᱟ, ᱥᱟᱱᱛᱟᱲ ᱠᱚ ᱟᱭᱢᱟ ᱦᱚᱲ ᱠᱚᱜᱮ ᱵᱟᱠᱚ ᱵᱟᱲᱟᱭᱟ᱾ ᱟᱨ ᱡᱟᱦᱟᱸᱭ ᱠᱚ ᱵᱟᱲᱟᱭ ᱜᱮ ᱩᱱᱠᱩ ᱢᱟ ᱱᱟᱯᱟᱭ ᱜᱮ, ᱢᱮᱱᱠᱷᱟᱱ ᱡᱟᱦᱟᱸᱭ ᱵᱟᱠᱚ ᱵᱟᱲᱟᱭᱟ ᱩᱱᱠᱩ ᱞᱟᱹᱜᱤᱫ ᱱᱚᱣᱟ ᱵᱷᱤᱰᱤᱭᱳ ᱟᱹᱰᱤ ᱱᱟᱯᱟᱭ ᱠᱟᱹᱢᱤ ᱮᱢᱟ, ᱱᱤᱭᱟᱹ ᱜᱤᱧ ᱟᱥᱚᱜ ᱠᱟᱱᱟ᱾ ᱢᱟ ᱥᱟᱱᱟᱢ ᱠᱚ ᱡᱚᱦᱟᱨ᱾